ᱦᱮᱞᱳ, ᱡᱚᱦᱟᱨ ᱜᱮ᱾ ᱤᱧ ᱫᱚ ᱦᱚᱲ ᱠᱤᱥᱠᱩ ᱠᱟᱹᱱᱟᱹᱧ᱾ ᱟᱫᱚ ᱚᱱᱟ ᱤᱭᱟᱹ, ᱢᱟᱱᱮ, ᱤᱧ ᱫᱚ, ᱢᱟᱱᱮ, ᱟᱹᱰᱤ ᱞᱟᱹᱴᱩ ᱥᱤᱝᱜᱟᱨ ᱠᱟᱹᱱᱟᱹᱧ, ᱵᱩᱡᱷᱟᱹᱣ ᱠᱮᱫᱟᱢ ᱥᱮ? ᱚᱠᱚᱭ? ᱤᱧ ᱫᱚ ᱟᱹᱰᱤ ᱞᱟᱹᱴᱩ ᱥᱤᱝᱜᱟᱨ ᱠᱟᱹᱱᱟᱹᱧ, ᱥᱤᱝᱜᱟᱨ ᱢᱟᱱᱮ ᱥᱮᱨᱮᱧ, ᱵᱩᱡᱷᱟᱹᱣ ᱞᱮᱫᱟᱢ? ᱦᱮᱸ, ᱛᱚ ᱤᱧ ᱫᱚ ᱢᱟᱱᱮ ᱩᱱᱠᱩ ᱤᱭᱟᱹ ᱠᱚ ᱢᱮᱱᱟᱜ ᱠᱚᱣᱟ, ᱞᱟᱹᱴᱩ ᱞᱟᱹᱴᱩ ᱥᱴᱟᱨ ᱢᱮᱱᱟᱜ ᱠᱚᱣᱟ ᱩᱱᱠᱩ ᱤᱭᱟᱹ ᱛᱟᱠᱚ, ᱡᱮᱢᱱᱤ ᱦᱩᱭᱩᱜ ᱠᱟᱱᱟ ᱡᱚᱱᱤ ᱥᱤᱝ, ᱢᱤᱭᱟ ᱠᱷᱟᱞᱤᱯᱟ, ᱥᱟᱱᱤ ᱞᱤᱭᱳᱱ, ᱴᱷᱤᱠ ᱟᱪᱷᱮ? ᱦᱮᱞᱳ᱾ ᱦᱮᱸ, ᱦᱮᱞᱳ᱾ ᱦᱮᱸ, ᱛᱚ ᱡᱚᱛᱚ ᱦᱚᱲ ᱢᱟᱱᱮ ᱥᱮᱨᱮᱧ ᱠᱟᱛᱮᱧ ᱟᱸᱡᱚᱢ ᱠᱚ ᱠᱟᱱᱟ, ᱵᱩᱡᱷᱟᱹᱣ? ᱢᱟᱱᱮ ᱟᱢ ᱦᱚᱸᱢ ᱥᱮᱞᱮᱠᱴ ᱠᱟᱱᱟ, ᱴᱷᱤᱠ ᱜᱮᱭᱟ, ᱛᱚ ᱟᱢᱮᱢ ᱥᱮᱞᱮᱠᱴ ᱠᱟᱱᱟ, ᱛᱚ ᱟᱢᱤᱧ ᱟᱸᱡᱚᱢᱟᱢᱟ᱾ ᱟᱫᱚ ᱟᱪᱪᱷᱟ᱾ ᱟᱸᱡᱚᱢ ᱫᱟᱲᱮᱭᱟᱢ ᱠᱤ? ᱟᱫᱚ ᱚᱠᱚᱭ ᱠᱟᱱᱟᱢ ᱟᱢ ᱫᱚ? ᱤᱧ ᱢᱟᱧ ᱞᱟᱹᱭ ᱠᱮᱫᱟ, ᱦᱚᱲ ᱠᱤᱥᱠᱩ᱾ ᱪᱤᱞᱤ ᱠᱤᱥᱠᱩ? ᱦᱚᱲ ᱠᱤᱥᱠᱩ, ᱢᱟᱱᱮ ᱥᱴᱟᱨ ᱠᱟᱹᱱᱟᱹᱧ, ᱢᱟᱱᱮ ᱥᱮᱨᱮᱧ ᱨᱮᱱ, ᱵᱩᱡᱷᱟᱹᱣ ᱠᱮᱫᱟᱢ ᱥᱮ? ᱢᱟᱱᱮ ᱧᱩᱛᱩᱢ ᱢᱚᱡᱽ ᱛᱮ ᱵᱟᱹᱧ ᱵᱩᱡᱷᱟᱹᱣᱮᱫ ᱛᱟᱢᱟ, ᱪᱤᱞᱤ? ᱧᱩᱛᱩᱢ ᱦᱩᱭᱩᱜ ᱠᱟᱱᱟ ᱛᱷᱚᱲ ᱠᱤᱥᱠᱩ, ᱛᱷᱚᱲ᱾ ᱳ, ᱛᱷᱚᱲ᱾ ᱴᱷᱤᱠ ᱦᱮ᱾ ᱛᱷᱚᱲ ᱠᱤᱥᱠᱩ ᱠᱟᱹᱱᱟᱹᱧ᱾ ᱟᱨ ᱢᱟᱱᱮ ᱥᱮᱞᱮᱠᱴ, ᱢᱟᱱᱮ ᱟᱞᱮᱭᱟᱜ ᱚᱱᱟ ᱠᱤᱵᱷᱟᱵᱮ ᱪᱟᱞᱟᱜ ᱠᱟᱱᱟ, ᱛᱚ ᱠᱤᱵᱷᱟᱵᱮ ᱢᱚᱫᱽᱫᱷᱮ ᱨᱮ ᱟᱢᱮᱢ ᱥᱮᱞᱮᱠᱴ ᱠᱟᱱᱟ, ᱚᱱᱟᱛᱮ ᱟᱢ ᱢᱤᱫᱴᱮᱡ ᱥᱮᱨᱮᱧ ᱟᱸᱡᱚᱢᱟᱢᱟ, ᱵᱩᱡᱷᱟᱹᱣ ᱠᱮᱫᱟ? ᱟᱪᱪᱷᱟ᱾ ᱵᱟᱵᱟ, ᱤᱧ ᱫᱚ ᱟᱵᱟᱨ ᱪᱤᱠᱟᱹᱛᱤᱧ ᱥᱮᱞᱮᱠᱴ ᱮᱱᱟ? ᱢᱟᱱᱮ ᱚᱱᱩᱥᱴᱷᱟᱱ ᱢᱤᱫᱴᱮᱡ ᱯᱟᱥᱮᱨ ᱟᱹᱛᱩ ᱨᱮ ᱦᱩᱭᱩᱜᱼᱟ, ᱛᱚ ᱟᱫᱚ ᱠᱚ ᱢᱮᱛᱟᱣ ᱠᱟᱹᱫᱤᱧᱟ ᱡᱮ ᱟᱢᱟᱜ ᱜᱟᱞᱟ ᱡᱚᱛᱚ ᱦᱚᱲ ᱟᱸᱡᱚᱢ ᱠᱚᱢ, ᱪᱮᱫ ᱞᱮᱠᱟ ᱪᱮᱫ ᱦᱩᱭᱩᱜ ᱠᱟᱱᱟ ᱵᱟᱝ᱾ ᱟᱫᱚ ᱟᱢ ᱢᱟᱱᱮ ᱟᱢᱟᱜ ᱱᱟᱢᱵᱟᱨ ᱠᱚ ᱥᱮᱞᱮᱠᱴ ᱠᱟᱫᱟ, ᱟᱫᱚ ᱠᱚ ᱢᱮᱛᱟᱣ ᱫᱤᱧᱟ ᱱᱚᱰᱮ ᱯᱷᱳᱱ ᱢᱮ ᱟᱨ ᱢᱟᱱᱮ ᱥᱮᱨᱮᱧ ᱢᱮ᱾ ᱴᱷᱤᱠ ᱜᱮᱭᱟ, ᱛᱚ ᱤᱧ ᱥᱮᱨᱮᱧ ᱢᱟᱢᱟ ᱟᱸᱡᱚᱢᱟ᱾ ᱦᱮᱸ᱾ ᱛᱚ 1, 2, 3 ᱞᱟᱹᱭ ᱢᱮ, ᱛᱚ ᱤᱧ ᱥᱮᱨᱮᱧ ᱤᱧ ᱟᱨᱟᱢᱵᱷᱚᱭᱟ, ᱵᱩᱡᱷᱟᱹᱣ ᱠᱮᱫᱟᱢ? ᱢᱟ ᱥᱮᱨᱮᱧ ᱢᱮᱥᱮ᱾ ᱥᱮᱨᱮᱧ ᱫᱟᱹᱧ᱾